ᱜᱟᱛᱮ ᱠᱚ, ᱛᱮᱦᱮᱧ ᱫᱚ ᱱᱟᱦᱟᱜ ᱛᱟᱵᱚᱱ ᱱᱚᱰᱮ ᱠᱷᱚᱱᱟᱜ ᱱᱚᱰᱮ ᱡᱩᱲᱟᱹᱭᱚᱜᱼᱟ ᱟᱨ ᱚᱱᱟ ᱯᱚᱨᱮ ᱱᱟᱦᱟᱜ ᱱᱚᱣᱟ ᱛᱟᱞᱟ ᱞᱟᱭᱤᱱ ᱡᱩᱲᱟᱹᱭᱚᱜᱼᱟ ᱱᱟᱦᱟᱜ᱾ ᱛᱚ ᱜᱟᱛᱮ ᱠᱚ, ᱟᱯᱮ ᱦᱚᱸ ᱡᱩᱫᱤ ᱱᱚᱝᱠᱟ ᱜᱮ ᱠᱟᱸᱛ ᱢᱟᱲᱟᱝ ᱡᱩᱲᱟᱹᱭ ᱠᱟᱛᱮ ᱛᱟᱭᱚᱢ ᱛᱮ ᱯᱤᱞᱟᱨ ᱯᱮ ᱰᱷᱟᱹᱞᱟᱹᱭᱮᱜᱼᱟ, ᱮᱱᱠᱷᱟᱱ ᱛᱟᱵᱚᱱ ᱟᱞᱚᱯᱮ ᱵᱷᱩᱞᱟ, ᱜᱟᱹᱞᱛᱤ ᱟᱞᱚ ᱦᱩᱭᱩᱜ ᱢᱟ᱾ ᱟᱨ ᱡᱟᱦᱟᱸᱭ ᱢᱤᱥᱛᱨᱤ ᱠᱚ ᱚᱲᱟᱜ ᱠᱚᱠᱚ ᱡᱩᱲᱟᱹᱭᱮᱜᱼᱟ ᱛᱟᱵᱚᱱ, ᱛᱚ ᱟᱹᱰᱤᱜᱟᱱ ᱮᱠᱥᱯᱤᱨᱤᱭᱮᱱᱥ ᱢᱤᱥᱛᱨᱤ ᱢᱮᱱᱟᱜ ᱠᱚᱣᱟ, ᱟᱨ ᱩᱱᱠᱩ ᱫᱚ ᱱᱚᱜᱼᱚ ᱱᱟ ᱯᱤᱞᱟᱨ ᱯᱞᱟᱥᱴᱟᱨ ᱛᱟᱵᱚᱱ ᱵᱤᱞᱠᱩᱞ ᱵᱟᱠᱚ ᱩᱨᱩᱢᱟ᱾ ᱢᱮᱱᱟᱠᱚ ᱵᱤᱱᱟᱹ ᱩᱨᱩᱢ ᱛᱮᱜᱮ ᱟᱞᱮ ᱫᱚ ᱱᱚᱣᱟ ᱥᱚᱡᱷᱮ ᱞᱮ ᱨᱟᱠᱟᱵ ᱫᱟᱲᱮᱭᱟᱜᱼᱟ ᱞᱮ᱾ ᱦᱟᱭ ᱦᱮᱞᱳ, ᱯᱩᱭᱞᱩ ᱨᱮ ᱥᱟᱱᱟᱢ ᱜᱟᱛᱮ ᱠᱚᱜᱮ ᱡᱚᱦᱟᱨ᱾ ᱤᱧ ᱜᱮ ᱮᱢ ᱮᱥ ᱦᱟᱸᱥᱫᱟ ᱟᱨ ᱟᱯᱮ ᱯᱮ ᱧᱮᱞᱟ ᱛᱟᱵᱚᱱ ᱮᱢ ᱮᱥ ᱦᱟᱸᱥᱫᱟ ᱥᱟᱱᱛᱟᱲ ᱵᱞᱚᱜ ᱟᱹᱛᱩ ᱨᱮᱱᱟᱜ ᱵᱞᱚᱜ ᱵᱷᱤᱰᱤᱭᱳ᱾ ᱜᱟᱛᱮ ᱠᱚ, ᱪᱮᱫ ᱞᱮᱠᱟ ᱛᱟᱵᱚᱱ ᱢᱮᱱᱟᱜ ᱯᱮᱭᱟ? ᱟᱥᱟᱭᱟᱹᱧ ᱵᱷᱟᱹᱜᱤ ᱨᱮᱯᱮ ᱛᱟᱦᱮᱱᱟ ᱟᱨ ᱤᱧ ᱦᱚᱸ ᱛᱟᱵᱚᱱ ᱵᱷᱟᱹᱜᱤ ᱨᱮᱜᱮ ᱢᱤᱱᱟᱹᱧᱟ᱾ ᱜᱟᱛᱮ ᱠᱚ, ᱟᱨ ᱛᱟᱵᱚᱱ ᱪᱮᱫ ᱯᱮ ᱢᱮᱱᱮᱜᱼᱟ? ᱛᱮᱦᱮᱧᱟᱜ ᱵᱞᱚᱜ ᱵᱷᱤᱰᱤᱭᱳ ᱵᱚᱱ ᱮᱦᱚᱵᱟ ᱛᱚ? ᱛᱚ ᱪᱮᱫᱟᱜ ᱵᱚᱱ ᱰᱮᱨᱤᱭᱟ ᱛᱚᱵᱮ? ᱫᱮᱞᱟ ᱵᱚᱱ ᱛᱚᱵᱮ ᱛᱮᱦᱮᱧᱟᱜ ᱵᱞᱚᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱟᱨ ᱱᱚᱜᱼᱚᱭ ᱱᱟᱦᱟᱜ ᱱᱚᱣᱟ ᱡᱷᱟᱨᱱᱟ ᱨᱮᱜᱮ ᱜᱟᱹᱫᱷᱤ ᱱᱟᱦᱟᱜ ᱞᱮ ᱦᱮᱡ ᱟᱠᱟᱱᱟ᱾ ᱱᱚᱣᱟ ᱫᱚ ᱡᱷᱟᱨᱱᱟ ᱠᱟᱱᱟ ᱱᱟᱦᱟᱜ ᱛᱟᱵᱚᱱ᱾ ᱧᱮᱞᱮᱫᱼᱟ ᱯᱮ ᱯᱩᱨᱟᱹ ᱥᱚᱠᱚᱲ ᱵᱚᱠᱚᱲ ᱫᱟᱜ ᱞᱤᱸᱡᱤᱜ ᱠᱟᱱᱟ᱾ ᱟᱨ ᱡᱷᱟᱨᱱᱟ ᱫᱟᱜ ᱨᱮ ᱜᱟᱹᱫᱷᱤ ᱱᱮᱛᱟᱨ ᱫᱤᱱ ᱪᱮᱫ ᱞᱮᱠᱟ ᱯᱮ ᱵᱩᱡᱷᱟᱹᱣᱟ? ᱚᱠᱚᱭ ᱠᱚ ᱵᱮᱥ ᱯᱮ ᱵᱩᱡᱷᱟᱹᱣᱟ ᱪᱮ ᱵᱟᱝᱟ? ᱱᱤᱦᱟᱹᱛᱤ ᱠᱚᱢᱮᱱᱴ ᱠᱟᱛᱮ ᱵᱟᱲᱟᱭ ᱦᱚᱪᱚ ᱞᱮᱯᱮ᱾ ᱟᱨ ᱱᱚᱜᱼᱚᱭ ᱱᱟᱦᱟᱜ ᱟᱞᱮ ᱫᱚ ᱱᱚᱜᱼᱚᱭ ᱱᱚᱝᱠᱟ ᱠᱮᱱᱴᱤᱧᱚᱜ ᱠᱟᱱᱟᱞᱮ ᱱᱟᱦᱟᱜ ᱱᱤᱛᱚᱜ ᱫᱚ ᱜᱟᱹᱫᱷᱤᱜ ᱞᱟᱹᱜᱤᱫ ᱛᱮ᱾ ᱱᱚᱜᱼᱚᱭ ᱱᱚᱰᱮ ᱱᱮᱜᱼᱮ ᱱᱤᱭᱟᱹ ᱰᱚᱵᱷᱟ ᱨᱮ ᱱᱟᱦᱟᱜ ᱞᱮ ᱜᱟᱹᱫᱷᱤ ᱜᱚᱫᱟ, ᱱᱚᱰᱮ ᱰᱚᱵᱷᱟ ᱧᱚᱜ ᱟᱠᱟᱱᱟ᱾ ᱟᱨ ᱱᱚᱰᱮ ᱜᱮ ᱱᱟᱦᱟᱜ ᱞᱮ ᱜᱟᱹᱫᱷᱤᱜᱼᱟ᱾ ᱟᱨ ᱱᱟᱦᱟᱜ ᱧᱮᱞᱮᱫᱼᱟ ᱯᱮ ᱛᱟᱵᱚᱱ ᱡᱷᱟᱨᱱᱟ ᱢᱟ ᱱᱮᱜᱼᱮ ᱱᱤᱝᱠᱟᱹ ᱜᱮ ᱞᱤᱸᱡᱤᱜ ᱠᱟᱱᱟ, ᱮᱛᱟᱝ ᱮᱛᱟᱝ ᱜᱮ ᱫᱟᱜ ᱫᱚ ᱱᱟᱦᱟᱜ᱾ ᱟᱫᱚ ᱱᱚᱣᱟ ᱫᱟᱜ ᱫᱚ ᱱᱟᱦᱟᱜ ᱯᱷᱨᱤᱡᱽ ᱠᱷᱚᱱ ᱚᱰᱚᱠ ᱟᱠᱟᱱ ᱞᱮᱠᱟ ᱜᱮ ᱵᱩᱡᱷᱟᱹᱜ ᱠᱟᱱᱟ ᱵᱩᱡᱷᱟᱹᱣ ᱫᱚ ᱱᱟᱦᱟᱜ᱾ ᱟᱨ ᱚᱱᱟ ᱛᱮᱜᱮ ᱱᱟᱦᱟᱜ ᱤᱧ ᱢᱮᱱᱟ, ᱚᱠᱚᱭ ᱪᱮᱫ ᱞᱮᱠᱟᱭ ᱵᱩᱡᱷᱟᱹᱣᱟ, ᱱᱤᱦᱟᱹᱛᱤ ᱛᱟᱵᱚᱱ ᱵᱟᱲᱟᱭ ᱦᱚᱪᱚᱧ᱾ ᱜᱟᱛᱮ ᱠᱚ, ᱛᱮᱦᱮᱧ ᱫᱚ ᱱᱟᱦᱟᱜ ᱛᱟᱵᱚᱱ ᱱᱚᱰᱮ ᱠᱷᱚᱱ ᱱᱟᱦᱟᱜ ᱱᱚᱰᱮ ᱡᱩᱲᱟᱹᱭᱚᱜᱼᱟ ᱟᱨ ᱚᱱᱟ ᱯᱚᱨᱮ ᱱᱟᱦᱟᱜ ᱱᱚᱣᱟ ᱛᱟᱞᱟ ᱞᱟᱭᱤᱱ ᱡᱩᱲᱟᱹᱭᱚᱜᱼᱟ ᱱᱟᱦᱟᱜ᱾ ᱛᱚ ᱜᱟᱛᱮ ᱠᱚ, ᱟᱯᱮ ᱦᱚᱸ ᱡᱩᱫᱤ ᱱᱚᱝᱠᱟ ᱜᱮ ᱠᱟᱸᱛ ᱢᱟᱲᱟᱝ ᱡᱩᱲᱟᱹᱭ ᱠᱟᱛᱮ ᱛᱟᱭᱚᱢ ᱛᱮ ᱯᱤᱞᱟᱨ ᱯᱮ ᱰᱷᱟᱹᱞᱟᱹᱭᱮᱜᱼᱟ, ᱮᱱᱠᱷᱟᱱ ᱛᱟᱵᱚᱱ ᱟᱞᱚᱯᱮ ᱵᱷᱩᱞᱟ, ᱜᱟᱹᱞᱛᱤ ᱟᱞᱚ ᱦᱩᱭᱩᱜ ᱢᱟ᱾ ᱟᱨ ᱡᱟᱦᱟᱸᱭ ᱢᱤᱥᱛᱨᱤ ᱠᱚ ᱚᱲᱟᱜ ᱠᱚᱠᱚ ᱡᱩᱲᱟᱹᱭᱮᱜᱼᱟ ᱛᱟᱵᱚᱱ, ᱛᱚ ᱟᱹᱰᱤᱜᱟᱱ ᱮᱠᱥᱯᱤᱨᱤᱭᱮᱱᱥ ᱢᱤᱥᱛᱨᱤ ᱢᱮᱱᱟᱜ ᱠᱚᱣᱟ, ᱟᱨ ᱩᱱᱠᱩ ᱫᱚ ᱱᱚᱜᱼᱚ ᱱᱟ ᱯᱤᱞᱟᱨ ᱯᱞᱟᱥᱴᱟᱨ ᱛᱟᱵᱚᱱ ᱵᱤᱞᱠᱩᱞ ᱵᱟᱠᱚ ᱩᱨᱩᱢᱟ᱾ ᱢᱮᱱᱟᱠᱚ ᱵᱤᱱᱟᱹ ᱩᱨᱩᱢ ᱛᱮᱜᱮ ᱟᱞᱮ ᱫᱚ ᱱᱚᱣᱟ ᱥᱚᱡᱷᱮ ᱞᱮ ᱨᱟᱠᱟᱵ ᱫᱟᱲᱮᱭᱟᱜᱼᱟ ᱞᱮ᱾ ᱛᱚ ᱱᱚᱝᱠᱟᱱ ᱢᱤᱥᱛᱨᱤ ᱦᱚᱸ ᱢᱮᱱᱟᱜ ᱠᱚᱣᱟ ᱟᱨ ᱟᱹᱰᱤ ᱠᱳᱣᱟᱞᱤᱴᱤ ᱠᱚ ᱞᱟᱹᱭᱚᱜᱼᱟ, ᱟᱨ ᱡᱮᱦᱮᱛᱩ ᱩᱱᱠᱩᱣᱟᱜ ᱦᱚᱸ ᱜᱟᱹᱞᱛᱤ ᱛᱟᱦᱮᱱ ᱜᱮᱭᱟ᱾ ᱛᱚ ᱱᱚᱣᱟ ᱯᱤᱞᱟᱨ ᱯᱮ ᱧᱮᱞᱮᱫᱼᱟ, ᱱᱚᱣᱟ ᱯᱤᱞᱟᱨ ᱫᱚ 10 ᱤᱧᱪ ᱨᱮᱭᱟᱜ ᱠᱟᱱᱟ᱾ ᱡᱩᱫᱤ ᱱᱚᱰᱮ ᱵᱟᱭ ᱩᱨᱩᱢᱚᱜᱼᱟ, ᱮᱱᱠᱷᱟᱱ ᱫᱚ ᱚᱰᱚᱠ ᱵᱚᱞᱚᱱ ᱦᱩᱭᱩᱜ ᱜᱮᱭᱟ ᱤᱴᱟᱹ᱾ ᱛᱚ ᱡᱟᱦᱟᱸ ᱯᱷᱚᱲᱚ ᱨᱮ ᱯᱤᱞᱟᱨ ᱚᱠᱟᱨᱮ 9 ᱤᱧᱪ ᱛᱟᱦᱮᱱᱟ, ᱚᱠᱟ ᱨᱮᱫᱚ 8 ᱤᱧᱪ ᱛᱟᱦᱮᱱᱟ, ᱚᱠᱟᱨᱮ 10 ᱤᱧᱪ ᱛᱟᱦᱮᱱᱟ, ᱱᱚᱝᱠᱟ ᱯᱤᱞᱟᱨ ᱵᱮᱱᱟᱜᱼᱟ᱾ ᱛᱚ ᱱᱚᱣᱟ ᱟᱞᱚᱯᱮ ᱜᱟᱹᱞᱛᱤᱭᱟ, ᱩᱨᱩᱢ ᱠᱟᱛᱮᱫ ᱛᱟᱵᱚᱱ ᱨᱟᱠᱟᱵ ᱯᱮ ᱯᱤᱞᱟᱨ᱾ ᱟᱨ ᱡᱮᱦᱮᱛᱩ ᱪᱮᱛᱟᱱ ᱦᱚᱸ 10 ᱤᱧᱪᱤ ᱛᱟᱦᱮᱱ ᱢᱟ ᱟᱨ ᱞᱟᱛᱟᱨ ᱦᱚᱸ 10 ᱤᱧᱪᱤ ᱛᱟᱦᱮᱱ ᱢᱟ ᱟᱨ ᱛᱟᱞᱟ ᱨᱮᱦᱚᱸ 10 ᱤᱧᱪᱤ ᱜᱮ ᱛᱟᱦᱮᱱ ᱢᱟ᱾ ᱛᱚ ᱜᱚᱴᱟ ᱯᱟᱲᱟ ᱡᱩᱫᱤ ᱥᱚᱢᱟᱱ ᱜᱮ ᱛᱟᱦᱮᱱᱟ, ᱮᱱᱠᱷᱟᱱ ᱯᱤᱞᱟᱨ ᱢᱚᱡᱽᱵᱩᱛ ᱦᱩᱭᱩᱜᱼᱟ᱾ ᱛᱚ ᱱᱚᱝᱠᱟ ᱛᱟᱵᱚᱱ ᱡᱩᱫᱤ ᱯᱮ ᱵᱮᱱᱟᱣ ᱠᱷᱟᱱ, ᱟᱨ ᱱᱚᱣᱟ ᱜᱟᱹᱞᱛᱤ ᱪᱮᱫ ᱦᱩᱭ ᱟᱠᱟᱱᱟ, ᱟᱯᱮ ᱯᱮ ᱴᱷᱤᱠᱟᱹ ᱫᱟᱲᱮᱭᱟᱜ ᱠᱟᱱ ᱜᱮᱭᱟ᱾ ᱱᱚᱣᱟ ᱮᱠᱪᱩᱭᱮᱞᱤ ᱜᱟᱹᱞᱛᱤ ᱦᱩᱭ ᱟᱠᱟᱱᱟ, ᱨᱤᱝ ᱵᱟᱭ ᱛᱚᱞ ᱟᱠᱟᱱᱟ᱾ ᱛᱚ ᱱᱚᱣᱟ ᱫᱚ ᱨᱤᱝ ᱦᱩᱱᱟᱹᱝ ᱛᱚᱞ ᱴᱷᱤᱠ ᱠᱚᱜᱼᱟ ᱯᱩᱨᱟᱹ ᱢᱟᱲᱟᱝ ᱨᱮ, ᱢᱟᱲᱟᱝ ᱨᱮ ᱨᱤᱝ ᱛᱚᱞ ᱠᱟᱛᱮ ᱦᱩᱱᱟᱹᱝ ᱤᱴᱟᱹ ᱡᱩᱲᱟᱹᱭᱟ᱾ ᱛᱚ ᱱᱚᱣᱟ ᱢᱟ ᱵᱟᱲᱟᱭ ᱠᱟᱛᱮ ᱜᱮ ᱜᱟᱹᱞᱛᱤ ᱦᱩᱭ ᱟᱠᱟᱱᱟ, ᱟᱨ ᱵᱟᱲᱟᱭ ᱠᱟᱛᱮ ᱫᱚ ᱜᱟᱹᱞᱛᱤ ᱫᱚ ᱵᱟᱝ ᱠᱚᱨᱟᱣ ᱨᱮᱭᱟᱜ ᱠᱟᱛᱷᱟ ᱠᱟᱱᱟ᱾ ᱪᱮᱠᱟᱛᱮ, ᱚᱱᱟ ᱫᱚ ᱚᱠᱚᱭ ᱦᱚᱸ ᱵᱟᱠᱚ ᱢᱮᱱᱟ ᱡᱮ ᱵᱟᱲᱟᱭ ᱠᱟᱛᱮ ᱯᱮ ᱜᱟᱹᱞᱛᱤ ᱟᱠᱟᱫᱼᱟ ᱢᱮᱱᱛᱮ ᱫᱚ᱾ ᱛᱚ ᱱᱚᱣᱟ ᱢᱟ ᱟᱞᱮ ᱵᱟᱲᱟᱭ ᱠᱟᱛᱮ ᱜᱮ ᱵᱟᱞᱮ ᱛᱚᱞ ᱟᱠᱟᱫ ᱨᱤᱝ, ᱡᱮᱦᱮᱛᱩ ᱩᱱᱠᱩ ᱠᱚ ᱞᱚᱜᱚᱱᱚᱜ ᱠᱟᱱᱟ, ᱠᱟᱸᱛ ᱢᱟᱲᱟᱝ ᱛᱚᱞ ᱢᱟ ᱟᱨ ᱛᱟᱭᱚᱢ ᱛᱮ ᱨᱤᱝ ᱛᱚᱞ ᱢᱟ ᱢᱮᱱᱛᱮ ᱠᱚ ᱢᱮᱱᱮᱫᱼᱟ᱾ ᱛᱚ ᱚᱱᱟᱛᱮ ᱱᱟᱦᱟᱜ ᱟᱞᱮ ᱠᱟᱸᱛ ᱢᱟᱲᱟᱝ ᱜᱮᱞᱮ ᱡᱩᱲᱟᱹᱭ ᱠᱮᱜᱼᱟ᱾ ᱮᱱ ᱨᱮᱦᱚᱸ ᱜᱮ ᱟᱞᱮᱭᱟᱜ ᱠᱚᱨᱛᱚᱵᱽᱵᱚ ᱫᱚ ᱛᱟᱦᱮᱸ ᱠᱟᱱᱟ ᱦᱩᱱᱟᱹᱝ ᱨᱤᱝ ᱢᱟᱲᱟᱝ ᱜᱮ ᱛᱚᱞ ᱫᱚ, ᱛᱚ ᱵᱟᱞᱮ ᱛᱚᱞ ᱟᱠᱟᱫᱼᱟ᱾ ᱱᱚᱝᱠᱟ ᱠᱟᱛᱮ ᱨᱤᱝ ᱮᱢ ᱛᱚᱞ ᱠᱷᱟᱱ ᱪᱮᱫ ᱱᱚᱣᱟ ᱜᱟᱹᱞᱛᱤ ᱦᱩᱭᱩᱜᱼᱟ, ᱚᱱᱟ ᱦᱚᱸᱧ ᱞᱟᱹᱭ ᱟᱯᱮ ᱠᱟᱱᱟ ᱛᱟᱵᱚᱱ᱾ ᱱᱚᱝᱠᱟ ᱠᱟᱛᱮ ᱡᱩᱫᱤ ᱨᱤᱝ ᱮᱢ ᱛᱚᱞᱟ, ᱟᱡᱟᱜ ᱨᱤᱝ ᱨᱮᱭᱟᱜ ᱠᱚᱬ ᱨᱮ ᱠᱚᱬ ᱵᱟᱝ ᱦᱤᱡᱩᱜᱼᱟ, ᱡᱟᱦᱟᱸ ᱯᱷᱚᱲᱚ ᱨᱮ ᱨᱤᱝ ᱦᱚᱸ ᱥᱚᱴᱷᱤᱠ ᱵᱷᱟᱵᱚᱨᱮ ᱵᱟᱝ ᱛᱚᱞᱚᱜᱼᱟ᱾ ᱛᱚ ᱚᱱᱟᱛᱤᱧ ᱢᱮᱱᱮᱫᱼᱟ, ᱟᱵᱚ ᱡᱩᱫᱤ ᱠᱷᱩᱞᱟᱹ ᱱᱚᱜᱼᱚ ᱱᱚᱝᱠᱟᱱᱟᱜ ᱯᱤᱞᱟᱨ ᱨᱮ ᱡᱩᱫᱤ ᱟᱵᱚ ᱨᱤᱝ ᱵᱚᱱ ᱛᱚᱞᱟ, ᱧᱮᱞᱮᱫᱼᱟ ᱯᱮ ᱱᱚᱝᱠᱟᱱ ᱯᱤᱞᱟᱨ ᱨᱮ ᱡᱩᱫᱤ ᱟᱵᱚ ᱨᱤᱝ ᱵᱚᱱ ᱛᱚᱞᱟ, ᱮᱱᱠᱷᱟᱱ ᱜᱚᱴᱟ ᱯᱟᱲᱟ ᱱᱚᱝᱠᱟ ᱚᱨ ᱟᱛᱮ ᱟᱨ ᱵᱷᱤᱲᱟᱹᱣ ᱟᱛᱮ ᱚᱱᱟ ᱦᱤᱡᱩᱜᱼᱟ ᱟᱨ ᱟᱡᱟᱜ ᱠᱚᱬ ᱠᱚ ᱠᱚᱬ ᱥᱮᱱᱚᱜᱼᱟ᱾ ᱛᱚ ᱡᱟᱦᱟᱸᱭ ᱜᱮ ᱡᱩᱫᱤ ᱱᱚᱝᱠᱟ ᱠᱟᱸᱛ ᱢᱟᱲᱟᱝ ᱠᱟᱛᱮ ᱛᱟᱵᱚᱱ ᱯᱤᱞᱟᱨ ᱯᱮ ᱰᱷᱟᱞᱟᱭᱮᱫᱼᱟ, ᱮᱱᱠᱷᱟᱱ ᱱᱚᱝᱠᱟ ᱜᱮ ᱯᱩᱨᱟᱹ ᱩᱨᱩᱢ ᱯᱮ ᱛᱟᱵᱚᱱ ᱯᱤᱞᱟᱨ ᱥᱟᱦᱟ ᱦᱚᱸ, ᱟᱨ ᱩᱨᱩᱢ ᱠᱟᱛᱮ ᱯᱩᱨᱟᱹ 10 ᱤᱧᱪ ᱵᱟᱝ 10 ᱤᱧᱪ ᱜᱮ ᱫᱚᱦᱚᱭ ᱯᱮ᱾ ᱱᱚᱣᱟ ᱫᱚ 10 ᱤᱧᱪ ᱯᱤᱞᱟᱨ ᱠᱟᱱᱟ ᱱᱟᱦᱟᱜ, ᱚᱱᱟᱛᱮ 10 ᱤᱧᱪ ᱤᱧ ᱞᱟᱹᱭᱮᱫᱼᱟ᱾ ᱚᱠᱚᱭ ᱠᱚ 12 ᱤᱧᱪ ᱠᱚ ᱫᱚᱦᱚᱭᱮᱫᱼᱟ, ᱚᱠᱚᱭ ᱫᱚ 18 ᱤᱧᱪ ᱯᱤᱞᱟᱨ ᱦᱚᱸᱠᱚ ᱵᱮᱱᱟᱣᱮᱫᱼᱟ᱾ ᱛᱚ ᱱᱚᱣᱟ ᱫᱚ ᱱᱟᱦᱟᱜ 10 ᱤᱧᱪ ᱯᱤᱞᱟᱨ ᱠᱟᱱᱟ, ᱚᱱᱟᱛᱮ 10 ᱤᱧᱪ᱾ ᱡᱩᱫᱤ ᱤᱧ ᱢᱟᱯ ᱠᱟᱛᱮᱧ ᱫᱮᱠᱷᱟᱣ ᱟᱯᱮᱭᱟ, ᱞᱟᱛᱟᱨ ᱦᱚᱸ ᱪᱮᱛᱟᱱ ᱦᱚᱸ ᱯᱩᱨᱟᱹ 10 ᱤᱧᱪ ᱠᱷᱚᱱ ᱵᱟᱭ ᱮᱯᱚᱨ ᱥᱮᱯᱚᱨᱚᱜᱼᱟ᱾ ᱛᱚ ᱚᱱᱠᱟ ᱠᱟᱛᱮ ᱫᱚᱦᱚ ᱦᱩᱭ ᱟᱠᱟᱱᱟ᱾ ᱛᱚ ᱧᱮᱞᱮᱫᱼᱟ ᱯᱮ ᱱᱟᱦᱟᱜ ᱛᱟᱵᱚᱱ ᱱᱚᱜᱼᱚ ᱱᱚᱝᱠᱟ᱾ ᱟᱨ ᱛᱮᱦᱮᱧ ᱫᱚ ᱚᱱᱟ ᱫᱚᱥᱟᱨ ᱫᱤᱱᱟᱜ ᱵᱷᱤᱰᱤᱭᱳ ᱠᱟᱱᱟ᱾ ᱟᱨ ᱱᱚᱜᱼᱚᱭ ᱱᱟᱦᱟᱜ ᱚᱸᱰᱮ ᱛᱟᱹᱞᱤᱧ ᱦᱮᱭᱟᱨᱯᱷᱚᱞ ᱢᱮᱱᱟᱭᱟ, ᱟᱨ ᱩᱱᱤ ᱚᱱᱟ ᱠᱚᱭ ᱛᱚᱞ ᱵᱟᱲᱟ ᱠᱮᱜᱼᱟ ᱵᱷᱟᱲᱟ ᱠᱚ᱾ ᱟᱨ ᱱᱤᱛᱚᱜ ᱢᱚᱥᱞᱟ ᱱᱟᱦᱟᱜ ᱨᱮᱰᱤ ᱦᱩᱭ ᱟᱠᱟᱱᱟ, ᱟᱨ ᱢᱚᱥᱞᱟ ᱦᱚᱸ ᱱᱟᱦᱟᱜ ᱟᱹᱜᱩᱭᱮᱫᱼᱟ ᱠᱚ ᱱᱤᱛᱚᱜ ᱜᱮ᱾ ᱢᱚᱥᱞᱟ ᱠᱚ ᱟᱹᱜᱩ ᱢᱟ, ᱫᱟᱜ ᱠᱚ ᱛᱟᱵᱚᱱ ᱟᱹᱜᱩ ᱢᱟ᱾ ᱟᱨ ᱛᱮᱦᱮᱧᱟᱜ ᱠᱟᱹᱢᱤ ᱛᱤᱱᱟᱹᱜ ᱥᱮᱱᱚᱜ ᱠᱟᱱᱟ, ᱚᱱᱟ ᱱᱟᱦᱟᱜ ᱫᱷᱤᱱᱟᱹᱝ ᱢᱩᱪᱟᱹᱫ ᱨᱤᱧ ᱧᱮᱞ ᱦᱚᱪᱚ ᱵᱚᱱᱟ᱾ ᱟᱨ ᱱᱚᱜᱼᱚᱭ ᱱᱟᱦᱟᱜ ᱟᱹᱰᱤᱜᱟᱱ ᱡᱩᱲᱟᱹᱭ ᱠᱟᱹᱢᱤ ᱜᱮ ᱢᱮᱱᱟᱜᱼᱟ, ᱛᱟᱞᱟᱨᱮ ᱢᱮᱱᱟᱜᱼᱟ, ᱟᱨ ᱱᱚᱣᱟ ᱥᱟᱭᱤᱰ ᱛᱮ ᱢᱮᱱᱟᱜᱼᱟ, ᱢᱟᱱᱮ ᱛᱟᱞᱟ ᱨᱮᱭᱟᱜ ᱠᱟᱱᱛᱷᱚ ᱥᱟᱭᱤᱰ ᱛᱮ ᱢᱮᱱᱟᱜᱼᱟ᱾ ᱟᱨ ᱱᱚᱣᱟ ᱚᱲᱟᱜ ᱫᱚ ᱵᱟᱞᱮ ᱢᱟᱯᱚ ᱟᱠᱟᱫᱼᱟ, ᱛᱤᱱᱟᱹᱜ ᱡᱤᱞᱤᱧᱟ ᱟᱨ ᱛᱤᱱᱟᱹᱜ ᱚᱥᱟᱨᱟ ᱢᱮᱱᱛᱮ, ᱛᱤᱱᱟᱹᱜ ᱥᱠᱚᱭᱟᱨ ᱯᱷᱩᱴ ᱦᱩᱭᱩᱜᱼᱟ ᱢᱮᱱᱛᱮ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱤᱧ ᱦᱚᱸ ᱦᱮᱡ ᱠᱟᱛᱮᱫ ᱫᱚ ᱵᱟᱞᱮ ᱢᱟᱯᱚ ᱟᱠᱟᱫᱼᱟ, ᱟᱞᱮ ᱫᱚ ᱥᱤᱫᱷᱟᱹ ᱦᱮᱡ ᱠᱟᱛᱮᱫ ᱡᱩᱲᱟᱹᱭ ᱠᱟᱹᱢᱤ ᱥᱤᱫᱷᱟᱹ ᱞᱮ ᱠᱟᱹᱢᱤ ᱟᱠᱟᱫᱼᱟ᱾ ᱛᱚ ᱵᱟᱞᱮ ᱢᱟᱯᱚ ᱟᱠᱟᱫᱼᱟ, ᱚᱱᱟᱛᱮ ᱵᱟᱹᱧ ᱞᱟᱹᱭ ᱫᱟᱲᱮᱭᱟᱜ ᱠᱟᱱᱟ᱾ ᱫᱷᱤᱱᱟᱹᱝ ᱱᱟᱦᱟᱜ ᱞᱮ ᱢᱟᱯᱚᱭᱟ, ᱛᱤᱱᱟᱹᱜ ᱥᱠᱚᱭᱟᱨ ᱯᱷᱩᱴ ᱦᱩᱭᱩᱜᱼᱟ, ᱚᱱᱟ ᱦᱚᱸᱧ ᱞᱟᱹᱭ ᱟᱯᱮᱭᱟ᱾ ᱟᱨ ᱛᱤᱱᱟᱹᱜ ᱞᱮ ᱠᱟᱹᱢᱤ ᱟᱠᱟᱫ, ᱚᱱᱟ ᱠᱚ ᱡᱚᱛᱚᱧ ᱫᱮᱠᱷᱟᱣ ᱟᱵᱚᱱᱟ᱾ ᱱᱚᱜᱼᱚᱭ ᱱᱟᱦᱟᱜ ᱱᱚᱣᱟ ᱠᱚᱨᱮ ᱠᱚᱲᱟ ᱠᱚ ᱛᱟᱵᱚᱱ ᱠᱚ ᱪᱟᱹᱞᱩ ᱟᱠᱟᱫ, ᱤᱴᱟᱹ ᱠᱚᱠᱚ ᱟᱹᱜᱩᱭᱮᱫᱼᱟ᱾ ᱟᱨ ᱛᱮᱦᱮᱧᱟᱜ ᱡᱮᱦᱮᱛᱩ ᱱᱚᱣᱟ ᱦᱚᱸ ᱱᱟᱦᱟᱜ ᱤᱭᱟᱹᱜᱼᱟ, ᱢᱟᱱᱮ ᱡᱩᱰᱟᱹᱭᱚᱜᱼᱟ ᱱᱚᱣᱟ ᱦᱚᱸ᱾ ᱟᱨ ᱚᱱᱟᱛᱮ ᱤᱴᱟᱹ ᱱᱚᱣᱟ ᱠᱚᱛᱮ ᱦᱚᱸ ᱞᱮ ᱟᱹᱜᱩ ᱦᱚᱪᱚᱭᱮᱫ ᱠᱚᱣᱟ ᱛᱟᱵᱚᱱ᱾ ᱟᱨ ᱱᱚᱰᱮ ᱫᱚ ᱱᱟᱦᱟᱜ ᱢᱤᱥᱛᱨᱤ ᱫᱚ ᱮᱠᱞᱟ ᱜᱮ ᱢᱤᱱᱟᱹᱧᱟ ᱟᱨ ᱦᱮᱨᱯᱷᱚᱞ ᱢᱮᱱᱟᱭᱟ᱾ ᱟᱨ ᱮᱠᱞᱟ ᱢᱤᱥᱛᱨᱤᱭᱟᱜ ᱠᱟᱹᱢᱤ ᱜᱮ ᱱᱟᱦᱟᱜ ᱱᱚᱣᱟ ᱫᱚ ᱚᱸᱰᱮ ᱠᱷᱚᱱ ᱱᱚᱰᱮ ᱫᱷᱟᱹᱨᱤᱡ ᱠᱟᱹᱢᱤ ᱦᱩᱭ ᱟᱠᱟᱱᱟ᱾ ᱟᱨ ᱛᱮᱦᱮᱧᱟᱜ ᱱᱚᱰᱮ ᱯᱩᱨᱟᱹᱣ ᱠᱟᱛᱮᱫ ᱱᱚᱣᱟ ᱱᱟᱦᱟᱜ ᱠᱟᱹᱢᱤ ᱦᱩᱭᱩᱜᱼᱟ ᱢᱮᱱᱛᱮ ᱱᱟᱦᱟᱜ ᱢᱮᱱ ᱟᱠᱟᱱᱟ᱾ ᱟᱨ ᱜᱟᱯᱟ ᱠᱚᱢᱯᱞᱤᱴᱚᱜ ᱨᱮᱱᱟᱜ ᱥᱚᱢᱵᱷᱟᱵᱚᱱᱟ ᱢᱮᱱᱟᱜᱼᱟ, ᱟᱨ ᱜᱟᱯᱟ ᱠᱚᱢᱯᱞᱤᱴᱚᱜ ᱜᱮᱭᱟ ᱱᱟᱦᱟᱜ ᱡᱩᱰᱟᱹᱭ ᱠᱟᱹᱢᱤ ᱫᱚ᱾ ᱛᱚ ᱧᱮᱞᱟᱵᱚᱱ ᱦᱟᱸᱜ ᱮᱱᱨᱮᱦᱚᱸ ᱢᱟᱲᱟᱝ ᱥᱮᱫ, ᱟᱨ ᱚᱱᱛᱮ ᱨᱮ ᱵᱟᱹᱞᱤ ᱠᱚᱠᱚ ᱯᱷᱮᱱᱴᱟᱭᱟ, ᱢᱚᱥᱞᱟ ᱠᱚ ᱛᱟᱵᱚᱱ, ᱩᱱᱠᱩ ᱦᱚᱸᱵᱚᱱ ᱧᱮᱞ ᱠᱚᱣᱟ ᱱᱟᱦᱟᱜ᱾ ᱟᱨ ᱱᱚᱜᱼᱚ ᱱᱚᱰᱮ ᱦᱟᱸᱜ ᱛᱟᱵᱚᱱ ᱵᱟᱹᱞᱤ ᱢᱚᱥᱞᱟ ᱯᱷᱮᱱᱴᱟ ᱦᱩᱭ ᱟᱠᱟᱱᱟ, ᱫᱟᱜ ᱠᱚ ᱫᱩᱞ ᱟᱠᱟᱱᱟ, ᱟᱨ ᱚᱱᱮ ᱫᱟᱜ ᱠᱚ ᱯᱩᱨᱟᱹ ᱡᱩᱣᱟᱹᱲ ᱟᱠᱟᱱᱟ᱾ ᱟᱨ ᱡᱟᱦᱟᱸᱭ ᱱᱤᱡᱮᱨ ᱞᱟᱹᱜᱤᱫ ᱚᱲᱟᱜ ᱠᱚᱯᱮ ᱛᱮᱭᱟᱨᱮᱫᱼᱟ ᱛᱟᱵᱚᱱ, ᱟᱫᱚ 16ᱴᱤ ᱠᱷᱚᱱ, 15ᱴᱤ ᱠᱷᱚᱱ 16ᱴᱤ ᱜᱮ ᱯᱚᱠᱟ ᱯᱮ ᱛᱟᱵᱚᱱ ᱵᱟᱹᱞᱤ ᱫᱚ᱾ ᱟᱨ ᱟᱞᱮ ᱫᱚ ᱦᱟᱸᱜ 15ᱴᱤ ᱜᱮᱞᱮ ᱯᱚᱠᱟ ᱦᱚᱪᱚᱭᱮᱫ ᱠᱚᱣᱟ ᱛᱟᱵᱚᱱ ᱵᱟᱹᱞᱤ ᱫᱚ᱾ ᱟᱨ ᱡᱮᱦᱮᱛᱩ ᱠᱟᱸᱛ ᱦᱚᱸ ᱠᱟᱹᱴᱤᱡ ᱢᱚᱡᱽᱵᱩᱛ ᱫᱚᱨᱠᱟᱨ, ᱱᱚᱣᱟ ᱨᱮᱭᱟᱜ ᱯᱞᱤᱱᱛᱷ ᱵᱤᱢ ᱵᱟᱹᱱᱩᱜᱼᱟ, ᱚᱱᱟ ᱠᱷᱟᱹᱛᱤᱨ ᱟᱞᱮ ᱞᱮ ᱢᱮᱛᱟ ᱠᱚ ᱠᱟᱱᱟ ᱠᱟᱹᱴᱤᱡ ᱠᱚᱲᱟ ᱦᱟᱹᱠᱩ ᱧᱚᱜ ᱠᱟᱛᱮᱫ ᱜᱮ ᱚᱲᱟᱜ ᱡᱩᱰᱟᱹᱭᱚᱜ ᱠᱷᱟᱱ ᱫᱚ ᱠᱟᱸᱛ ᱨᱮᱦᱚᱸ ᱠᱤᱪᱷᱩ ᱱᱚᱣᱟ ᱨᱮᱭᱟᱜ ᱞᱳᱰ ᱤᱫᱤ ᱢᱟᱭ, ᱪᱮᱫ ᱦᱚᱸ ᱚᱥᱩᱵᱤᱫᱷᱟ ᱵᱟᱝ ᱦᱩᱭᱩᱜᱼᱟ᱾ ᱪᱤᱠᱟᱹᱛᱮ ᱯᱞᱤᱱᱛᱷ ᱵᱤᱢ ᱯᱮ ᱧᱮᱞᱮᱫᱼᱟ, ᱯᱞᱤᱱᱛᱷ ᱵᱤᱢ ᱫᱚ ᱵᱟᱭ ᱛᱚᱞ ᱟᱠᱟᱱᱟ, ᱠᱷᱟᱹᱞᱤ ᱯᱤᱞᱟᱨ ᱨᱟᱠᱟᱵ ᱟᱠᱟᱱᱟ ᱟᱨ ᱱᱤᱭᱩᱴᱨᱟᱞ ᱛᱚᱞ ᱟᱠᱟᱱᱟ᱾ ᱚᱱᱟ ᱯᱚᱨᱮ ᱱᱟᱦᱟᱜ ᱱᱤᱛᱚᱜ ᱪᱷᱟᱛᱚᱜᱼᱟ ᱱᱟᱦᱟᱜ᱾ ᱪᱷᱟᱛᱚ ᱨᱮ ᱱᱟᱦᱟᱜ ᱣᱟᱞ ᱵᱤᱢ ᱛᱚᱞᱚᱜᱼᱟ ᱢᱮᱱᱛᱮ ᱦᱚᱸᱠᱚ ᱞᱟᱹᱭᱮᱫᱼᱟ ᱛᱟᱵᱚᱱ ᱚᱲᱟᱜ ᱢᱟᱹᱞᱤᱠ ᱠᱚ᱾ ᱟᱨ ᱱᱚᱣᱟ ᱞᱟᱛᱟᱨ ᱨᱮ ᱯᱞᱤᱱᱛᱷ ᱵᱟᱹᱱᱩᱜᱼᱟ, ᱟᱨ ᱛᱟᱞᱟᱨᱮ ᱱᱤᱭᱩᱴᱨᱟᱞ ᱫᱩᱞ ᱟᱠᱟᱱᱟ, ᱪᱮᱛᱟᱱ ᱨᱮ ᱣᱟᱞ ᱵᱤᱢ ᱫᱩᱞᱩᱜᱼᱟ ᱟᱨ ᱪᱷᱟᱛᱚᱜᱼᱟ᱾ ᱛᱚ ᱱᱚᱣᱟ ᱛᱤᱱᱟᱹᱜ ᱴᱷᱤᱠᱚᱜᱼᱟ, ᱛᱤᱱᱟᱹᱜ ᱵᱟᱝᱟ, ᱱᱤᱦᱟᱹᱛᱤ ᱠᱚᱢᱮᱱᱴ ᱠᱟᱛᱮ ᱵᱟᱲᱟᱭ ᱦᱚᱪᱚᱧ ᱯᱮ ᱛᱟᱵᱚᱱ᱾ ᱤᱧᱡᱤᱱᱤᱭᱟᱨ ᱠᱚᱲᱟ ᱠᱚ ᱢᱮᱱᱟᱜ ᱯᱮ ᱠᱷᱟᱱ, ᱧᱮᱞᱮᱫ ᱠᱷᱟᱱ ᱯᱮ ᱱᱚᱣᱟ ᱵᱷᱤᱰᱤᱭᱳ ᱛᱟᱵᱚᱱ᱾ ᱟᱨ ᱜᱟᱛᱮ ᱠᱚ, ᱡᱩᱲᱟᱹᱭ ᱫᱚ ᱱᱟᱦᱟᱜ ᱛᱟᱵᱚᱱ ᱵᱟᱹᱭ ᱵᱟᱹᱭᱛᱮ ᱠᱚᱢᱯᱞᱤᱴᱚᱜ ᱨᱮᱱᱟᱜ ᱥᱚᱢᱵᱷᱟᱵᱚᱱᱟ ᱢᱮᱱᱟᱜᱼᱟ᱾ ᱟᱨ ᱱᱮᱜᱼᱮ ᱱᱟᱦᱟᱜ ᱚᱱᱟ ᱡᱩᱲᱟᱹᱭ ᱟᱠᱟᱱᱟ ᱱᱤᱱᱟᱹᱜ, ᱟᱨ ᱢᱚᱥᱞᱟ ᱪᱟᱵᱟ ᱟᱠᱟᱱᱟ᱾ ᱱᱤᱛᱚᱜ ᱠᱷᱟᱹᱞᱤ ᱜᱮ ᱟᱹᱞᱤᱧ ᱞᱤᱧ ᱛᱤᱸᱜᱩ ᱟᱠᱟᱱᱟ᱾ ᱮᱱᱟᱝ ᱠᱷᱚᱱ ᱞᱤᱧ ᱢᱮᱛᱟᱣ ᱠᱟᱱ ᱛᱟᱦᱮᱱ ᱢᱚᱥᱞᱟ ᱯᱷᱮᱸᱴᱟ ᱢᱟ, ᱢᱚᱥᱞᱟ ᱵᱮᱱᱟᱣ ᱢᱟ, ᱟᱨ ᱵᱟᱠᱚ ᱵᱮᱱᱟᱣ ᱫᱟᱲᱮ ᱟᱠᱟᱫᱟ ᱱᱤᱛᱚᱜ ᱫᱷᱟᱹᱨᱤᱡ ᱛᱮᱦᱚᱸ᱾ ᱟᱨ ᱵᱟᱹᱞᱤ ᱠᱚ ᱥᱚᱝᱮᱜᱼᱟ, ᱢᱚᱥᱞᱟ ᱠᱚ ᱯᱷᱮᱸᱴᱟᱭᱮᱜᱼᱟ᱾ ᱛᱚ ᱧᱮᱞᱮᱫᱼᱟ ᱯᱮ, ᱚᱱᱮ ᱟᱨ ᱪᱷᱟᱹᱲᱤ ᱦᱮᱱᱟᱜᱼᱟ, ᱟᱨ ᱪᱟᱨ ᱨᱟᱫᱟ ᱢᱮᱱᱟᱜᱼᱟ ᱤᱴᱟᱹ ᱡᱩᱲᱟᱹᱭ ᱞᱟᱹᱜᱤᱫ᱾ ᱟᱨ ᱱᱚᱛᱮ ᱠᱚᱫᱚ ᱜᱚᱴᱟ ᱠᱚᱢᱯᱞᱤᱴ ᱟᱠᱟᱱᱟ᱾ ᱚᱱᱟ ᱯᱚᱨᱮ ᱱᱚᱣᱟ ᱢᱚᱡᱷᱤ ᱛᱮ ᱱᱟᱦᱟᱜ ᱞᱮ ᱵᱚᱞᱚᱱᱟ᱾ ᱛᱚ ᱧᱮᱞᱟᱵᱚᱱ ᱢᱟᱲᱟᱝ ᱥᱮᱫ ᱠᱚᱱᱴᱤᱱᱤᱭᱩ ᱵᱷᱤᱰᱤᱭᱳ ᱪᱮᱫ ᱞᱮᱠᱟ ᱦᱩᱭᱩᱜ ᱠᱟᱱᱟ, ᱡᱚᱛᱚᱣᱟᱜ ᱱᱟᱦᱟᱜ ᱤᱧ ᱵᱟᱲᱟᱭ ᱦᱚᱪᱚ ᱵᱚᱱᱟ᱾ ᱟᱫᱚ ᱜᱟᱛᱮ ᱠᱚ, ᱱᱤᱛᱚᱜ ᱫᱚ ᱱᱟᱦᱟᱜ ᱞᱮ ᱛᱤᱠᱤᱱ ᱵᱮᱲᱟ ᱜᱚᱫ ᱟᱠᱟᱱᱟ ᱟᱨ ᱫᱟᱠᱟ ᱡᱚᱢ ᱞᱮ ᱥᱟᱹᱨᱫᱤ ᱜᱚᱫᱮᱜᱼᱟ ᱱᱟᱦᱟᱜ, ᱮᱦᱚᱵ ᱜᱚᱫᱮᱜᱼᱟ ᱞᱮ᱾ ᱟᱫᱚ ᱱᱚᱜᱼᱚᱭ ᱱᱟᱦᱟᱜ ᱩᱛᱩ ᱫᱟᱠᱟ ᱠᱚᱦᱚᱸ ᱡᱚᱛᱚᱣᱟᱜ ᱠᱚ ᱮᱢ ᱟᱠᱟᱫ ᱵᱚᱱᱟ ᱟᱨ ᱫᱟᱠᱟ ᱡᱚᱢ ᱦᱚᱸᱞᱮ ᱪᱟᱹᱞᱩ ᱤᱫᱤ ᱜᱚᱫ ᱟᱠᱟᱫ ᱛᱟᱵᱚᱱᱟ ᱟᱫᱷᱟ ᱫᱚ ᱱᱟᱦᱟᱜ᱾ ᱟᱨ ᱦᱟᱱ ᱦᱟᱱᱛᱮ ᱨᱮ ᱱᱟᱦᱟᱜ ᱵᱟᱨᱭᱟ ᱠᱤᱱ ᱫᱩᱲᱩᱵ ᱟᱠᱟᱱᱟ, ᱟᱹᱞᱤᱧ ᱱᱚᱛᱮ ᱨᱮ ᱵᱟᱨ ᱦᱚᱲ ᱞᱤᱧ ᱫᱩᱲᱩᱵ ᱟᱠᱟᱱᱟ᱾ ᱛᱚ ᱡᱚᱢ ᱦᱚᱸ ᱮᱦᱚᱵ ᱟᱠᱟᱱᱟ, ᱠᱚᱱᱴᱤᱱᱤᱭᱩ ᱟᱠᱟᱱᱟ ᱱᱟᱦᱟᱜ᱾ ᱟᱨ ᱢᱤᱫ ᱜᱷᱟᱹᱲᱤᱡ ᱠᱷᱟᱱ ᱜᱮᱞᱮ ᱡᱚᱢ ᱩᱴᱷᱟᱹᱜᱼᱟ ᱱᱟᱦᱟᱜ᱾ ᱫᱮᱞᱟ ᱵᱚᱱ ᱛᱚᱵᱮ ᱫᱟᱠᱟ ᱠᱚᱵᱚᱱ ᱡᱚᱢ ᱞᱮᱜᱮ, ᱚᱱᱟ ᱯᱚᱨᱮ ᱱᱟᱦᱟᱜ ᱵᱚᱱ ᱜᱟᱞᱢᱟᱨᱟᱣᱟ᱾ ᱜᱟᱛᱮ ᱠᱚ, ᱧᱮᱞᱮᱫᱼᱟ ᱵᱚᱱ ᱛᱟᱵᱚᱱ ᱱᱟᱦᱟᱜ ᱱᱚᱜᱼᱚᱭ ᱱᱚᱝᱠᱟᱛᱮ ᱡᱩᱲᱮᱭᱮᱱᱟ, ᱚᱲᱟᱜ ᱪᱟᱹᱨᱤᱯᱚᱴᱚ ᱜᱚᱴᱟ ᱡᱩᱲᱮᱭᱮᱱᱟ᱾ ᱟᱨ ᱱᱚᱜᱼᱚᱭ ᱱᱟᱦᱟᱜ ᱛᱟᱞᱟᱛᱮ ᱡᱩᱲᱮ ᱦᱮᱡ ᱦᱩᱭ ᱟᱠᱟᱱᱟ᱾ ᱟᱨ ᱮᱱᱟᱝ ᱥᱮᱛᱟᱜ ᱚᱸᱰᱮ ᱠᱷᱚᱱ ᱞᱮ ᱡᱩᱲᱮ ᱠᱮᱜᱼᱟ ᱦᱟᱱᱟ ᱢᱩᱪᱟᱹᱫ, ᱟᱨ ᱚᱸᱰᱮ ᱠᱷᱚᱱ ᱱᱚᱰᱮ ᱱᱟᱦᱟᱜ ᱦᱤᱡᱩᱜ ᱠᱟᱱᱟ᱾ ᱟᱨ ᱜᱟᱯᱟ ᱱᱟᱦᱟᱜ ᱱᱚᱣᱟ ᱠᱚ ᱡᱩᱲᱮᱭᱚᱜᱼᱟ᱾ ᱟᱨ ᱛᱤᱱᱟᱹᱝ ᱜᱟᱯᱟ ᱤᱭᱟᱹᱜᱼᱟ, ᱥᱚᱢᱵᱷᱚᱵᱚᱜᱼᱟ ᱤᱱᱟᱹᱜ ᱱᱟᱦᱟᱜ᱾ ᱜᱟᱯᱟ ᱠᱚᱢᱯᱞᱤᱴᱚᱜ ᱞᱮᱠᱟ ᱵᱟᱝ ᱵᱩᱡᱷᱟᱹᱜ ᱠᱟᱱᱟ, ᱛᱚ ᱢᱤᱫᱴᱟᱝ ᱜᱟᱱ ᱱᱟᱦᱟᱜ ᱵᱤᱢ, ᱠᱟᱱᱛᱷᱟ ᱛᱟᱦᱮᱱᱟ᱾ ᱛᱚ ᱮᱱᱨᱮᱦᱚᱸ ᱪᱮᱥᱴᱟ ᱵᱤᱰᱟᱹᱣᱟ, ᱜᱟᱯᱟ ᱡᱩᱫᱤ ᱥᱚᱢᱵᱷᱚᱵᱚᱜᱼᱟ ᱪᱟᱵᱟᱜᱼᱟ, ᱟᱨ ᱵᱟᱝᱠᱷᱟᱱ ᱦᱟᱸᱜ ᱢᱮᱭᱟᱝ ᱫᱚ ᱟᱬᱜᱟᱛ ᱨᱮ ᱪᱟᱵᱟ ᱠᱟᱛᱮᱫ ᱵᱤᱢ ᱠᱚ ᱱᱟᱦᱟᱜ ᱨᱚᱰ ᱠᱚᱠᱚ ᱛᱚᱞᱚᱜᱼᱟ᱾ ᱟᱨ ᱦᱟᱱᱟ ᱱᱟᱦᱟᱜ ᱢᱤᱫᱴᱟᱝ ᱚᱲᱟᱜ ᱧᱮᱞᱚᱜ ᱠᱟᱱᱟ, ᱧᱮᱞᱮᱫᱼᱟ ᱯᱮ ᱦᱟᱸᱰᱮ, ᱚᱱᱟ ᱚᱲᱟᱜ ᱱᱟᱦᱟᱜ ᱱᱤᱛᱚᱝ ᱠᱟᱹᱴᱤᱡ ᱢᱟᱯᱩ ᱡᱩᱯᱩ ᱧᱚᱜ ᱠᱟᱛᱮᱫ ᱞᱮ ᱦᱤᱡᱩᱜᱼᱟ᱾ ᱟᱨ ᱧᱮᱞᱟᱵᱚᱱ ᱦᱟᱸᱜ, ᱚᱱᱟ ᱚᱲᱟᱜ ᱦᱚᱸ ᱠᱟᱹᱢᱤ ᱨᱮᱱᱟᱜ ᱢᱮᱱᱟᱜᱼᱟ᱾ ᱟᱨ ᱚᱸᱰᱮ ᱠᱤᱥᱟᱹᱬ ᱦᱮᱱᱟᱭᱟ, ᱩᱱᱤ ᱛᱚᱨᱟ ᱤᱴᱟᱹ ᱠᱚᱭ ᱫᱤᱯᱤᱞ ᱡᱟᱣᱨᱟ ᱵᱟᱲᱟᱭᱮᱫᱼᱟ᱾ ᱟᱫᱚ ᱧᱮᱞᱟᱵᱚᱱ ᱦᱟᱸᱜ᱾ ᱱᱚᱜᱼᱚ ᱱᱚᱝᱠᱟ ᱱᱟᱦᱟᱜ ᱛᱟᱵᱚᱱ ᱠᱟᱸᱛ ᱠᱚᱫᱚ ᱧᱮᱞᱮᱫᱼᱟ ᱯᱮ ᱛᱟᱵᱚᱱ ᱦᱟᱸᱜ᱾ ᱟᱨ ᱞᱚᱢᱵᱟ ᱠᱟᱸᱛ ᱦᱚᱸ ᱜᱮ ᱱᱟᱦᱟᱜ ᱢᱟᱲᱟᱝ ᱫᱚᱞᱮ ᱡᱩᱲᱟᱹᱭᱮᱫᱼᱟ, ᱟᱨ ᱛᱟᱭᱚᱢ ᱛᱮ ᱱᱟᱦᱟᱜ ᱱᱩᱠᱩ ᱜᱟᱸᱰᱮ ᱠᱚ ᱦᱟᱸᱜ ᱵᱚᱱ ᱡᱩᱲᱟᱹᱭ ᱠᱚᱣᱟ, ᱦᱮᱸ ᱥᱮ᱾ ᱟᱨ ᱱᱚᱜᱼᱚᱭ ᱱᱟᱦᱟᱜ ᱱᱚᱜᱼᱚ ᱱᱚᱝᱠᱟ ᱡᱩᱲᱟᱹᱭᱮᱱᱟ᱾ ᱟᱨ ᱮᱱᱟᱝ ᱨᱤᱧ ᱞᱟᱹᱭ ᱟᱠᱟᱫ ᱯᱮᱭᱟ, ᱯᱤᱞᱟᱨ ᱠᱚᱫᱚ ᱛᱟᱵᱚ ᱡᱟᱦᱟᱸ ᱞᱮᱠᱟ ᱠᱟᱸᱛ ᱠᱟᱛᱮᱱ ᱡᱩᱫᱤ ᱯᱤᱞᱟᱨ ᱯᱮ ᱫᱩᱞᱟ, ᱮᱱᱠᱷᱟᱱ ᱱᱤᱦᱟᱹᱛᱤ ᱵᱷᱟᱵᱽ ᱨᱮ ᱯᱤᱞᱟᱨ ᱯᱟᱥᱴᱟ ᱦᱚᱸ ᱩᱰᱩᱢ ᱞᱟᱜᱟᱣ ᱯᱮᱭᱟ᱾ ᱟᱨ ᱡᱟᱦᱟᱸ ᱛᱤᱱᱟᱹᱜ ᱟᱵᱚ 10 ᱤᱧᱪᱤᱭᱟᱜ ᱯᱤᱞᱟᱨ ᱡᱩᱫᱤ ᱵᱚ ᱨᱟᱠᱟᱵᱮᱜᱼᱟ, ᱚᱱᱟ ᱫᱚ ᱯᱟᱨᱯᱷᱮᱠᱴ 10 ᱤᱧᱪᱤ ᱜᱮ ᱛᱟᱦᱮᱱ ᱢᱟ ᱢᱮᱱᱛᱮ ᱱᱟᱦᱟᱜ ᱠᱚᱨᱟᱣ ᱯᱮ ᱛᱟᱵᱚᱱ᱾ ᱟᱨ ᱯᱤᱞᱟᱨ ᱵᱟᱠᱷᱟᱱ ᱚᱠᱟᱨᱮ 8 ᱤᱧᱪᱤ, 7 ᱤᱧᱪᱤ, 9 ᱤᱧᱪᱤ, 9.5 ᱚᱱᱠᱟ ᱛᱟᱦᱮᱱᱟ᱾ ᱛᱚ ᱚᱱᱟ ᱵᱷᱩᱞ ᱫᱚ ᱟᱞᱚᱯᱮ ᱠᱚᱨᱟᱣ ᱛᱟᱵᱚᱱ᱾ ᱪᱤᱠᱟᱹᱛᱮ ᱟᱵᱚ ᱵᱷᱚᱵᱤᱥᱥᱚᱛ ᱪᱮᱛᱟᱱ ᱨᱮ ᱚᱲᱟᱜ ᱞᱟᱹᱜᱤᱫ ᱦᱚᱸ ᱟᱨᱦᱚᱸ ᱢᱤᱫᱴᱟᱝ ᱡᱟᱭᱜᱟ ᱛᱟᱦᱮᱱ ᱵᱟᱠᱷᱨᱟ ᱱᱟᱦᱟᱜ ᱱᱚᱣᱟ ᱢᱤᱫᱴᱟᱝ ᱚᱲᱟᱜ ᱵᱮᱱᱟᱜ ᱠᱟᱱᱟ᱾ ᱛᱚ ᱮᱱᱨᱮᱦᱚᱸ ᱧᱮᱞᱟᱵᱚᱱ ᱦᱟᱸᱜ ᱱᱚᱜᱼᱚ ᱱᱚᱝᱠᱟ ᱚᱲᱟᱜ ᱠᱚᱫᱚ᱾ ᱱᱚᱣᱟ ᱦᱚᱸ ᱢᱟᱨᱮ ᱚᱲᱟᱜ ᱠᱟᱱ ᱜᱮ ᱛᱟᱦᱮᱱ, ᱱᱚᱣᱟ ᱜᱮ ᱱᱟᱦᱟᱜ ᱱᱤᱛᱚᱝ ᱵᱮᱱᱟᱜ ᱠᱟᱱᱟ ᱱᱟᱦᱟᱜ, ᱧᱮᱞᱮᱫᱼᱟ ᱵᱚᱱ ᱦᱟᱸᱜ᱾ ᱟᱨ ᱢᱤᱥᱛᱨᱤ ᱢᱟ ᱮᱠᱞᱟ ᱜᱮ ᱤᱧ ᱦᱚᱸ ᱵᱟᱲᱟᱭ ᱜᱮᱭᱟ ᱯᱮ᱾ ᱟᱨ ᱮᱱᱛᱮ ᱨᱮᱦᱚᱸ ᱜᱮ ᱡᱟᱦᱟᱸ ᱛᱤᱱᱟᱹᱜ ᱫᱟᱲᱮᱭᱟᱜ ᱠᱟᱹᱱᱟᱹᱧ ᱤᱱᱟᱹᱜ ᱜᱤᱧ ᱠᱟᱹᱢᱤ ᱠᱟᱱᱟ ᱦᱟᱸᱜ᱾ ᱦᱟᱱᱟ ᱠᱚᱬ ᱠᱷᱚᱱ ᱱᱚᱣᱟ ᱠᱚᱬ ᱟᱨ ᱱᱚᱣᱟ ᱱᱟᱦᱟᱜ ᱱᱤᱛᱚᱜ ᱟᱹᱜᱩ ᱠᱮᱜᱼᱟᱹᱧ ᱡᱩᱲᱟᱹᱭ ᱠᱟᱛᱮᱫ᱾ ᱮᱱ ᱨᱮᱦᱚᱸ ᱦᱟᱸᱜ ᱪᱮᱥᱴᱟ ᱟᱠᱟᱱ ᱜᱮᱭᱟ ᱱᱟᱦᱟᱜ ᱜᱟᱯᱟ ᱟᱹᱰᱤᱜᱟᱱ ᱠᱟᱹᱢᱤ ᱨᱮᱱᱟᱝ, ᱟᱨ ᱢᱤᱫᱴᱟᱝ ᱜᱟᱱ ᱠᱟᱸᱛ ᱨᱮᱭᱟᱜ ᱜᱮ ᱱᱟᱦᱟᱜ ᱛᱟᱦᱮᱱ ᱠᱷᱟᱱ ᱦᱟᱸᱜ᱾ ᱧᱮᱞᱟᱵᱚᱱ ᱦᱟᱸᱜ, ᱟᱹᱭᱩᱵ ᱦᱚᱸ ᱟᱹᱭᱩᱵ ᱤᱫᱤᱜ ᱠᱟᱱᱟ ᱱᱟᱦᱟᱜ᱾ ᱦᱟᱯᱮ ᱦᱟᱸᱰᱮ ᱠᱟᱹᱴᱤᱡ ᱥᱮᱱ ᱦᱩᱭᱩᱜᱼᱟ, ᱦᱟᱸᱰᱮ ᱦᱟᱱᱟ ᱡᱟᱭᱜᱟ ᱱᱟᱦᱟᱜ, ᱡᱟᱦᱟᱸ ᱡᱟᱭᱜᱟ ᱨᱮ ᱢᱟᱯᱚ ᱡᱩᱯᱚ ᱞᱟᱹᱜᱤᱫ ᱮ ᱢᱮᱱ ᱟᱠᱟᱫ ᱞᱮᱭᱟ, ᱟᱨ ᱨᱚᱰ ᱠᱚ ᱛᱤᱱᱟᱹᱜ ᱦᱤᱡᱩᱜᱼᱟ ᱚᱱᱟ ᱠᱚᱞᱮ ᱞᱟᱹᱭ ᱛᱚᱨᱟ ᱟᱭᱟ ᱟᱨ ᱞᱮ ᱥᱮᱱᱚᱜᱼᱟ ᱱᱟᱦᱟᱜ᱾ ᱛᱚ ᱠᱚᱱᱴᱤᱱᱤᱭᱩ ᱵᱷᱤᱰᱤᱭᱳ ᱨᱮ ᱡᱚᱲᱟᱣ ᱛᱟᱦᱮᱱ ᱢᱟ᱾ ᱟᱨ ᱜᱟᱛᱮ ᱠᱚᱯᱮ ᱧᱮᱞ ᱫᱟᱲᱮᱭᱟᱜ ᱠᱟᱱᱟ, ᱱᱚᱜᱼᱚ ᱱᱩᱱᱟᱹᱜ ᱢᱟᱨᱟᱝ ᱚᱲᱟᱜ ᱱᱟᱦᱟᱜ ᱯᱤᱞᱟᱨ ᱨᱟᱠᱟᱵ ᱨᱮᱭᱟᱜ ᱢᱮᱱᱟᱜᱼᱟ ᱟᱹᱰᱤᱜᱟᱱ ᱠᱟᱹᱢᱤ᱾ ᱱᱚᱜᱼᱚ ᱱᱚᱝᱠᱟ ᱱᱟᱦᱟᱜ ᱱᱩᱱᱟᱹᱜ ᱜᱟᱱ ᱢᱟᱨᱟᱝ ᱛᱮ ᱢᱮᱱᱟᱜᱼᱟ᱾ ᱯᱟᱞᱮᱱ 1, 2, 3, 4, 4, 8 ᱵᱚᱠᱷᱨᱟ ᱜᱷᱚᱨᱚ ᱟᱨ ᱛᱟᱞᱟᱛᱮ ᱵᱟᱨᱚᱱᱰᱟ ᱢᱮᱱᱟᱜᱼᱟ᱾ ᱛᱚ ᱟᱹᱰᱤ ᱢᱟᱨᱟᱝ ᱚᱲᱟᱜ ᱱᱟᱦᱟᱜ᱾ ᱟᱨ ᱱᱚᱣᱟ ᱚᱲᱟᱜ ᱦᱚᱸ ᱱᱚᱜᱼᱚᱭ ᱱᱟᱦᱟᱜ ᱠᱟᱹᱢᱤ ᱮᱦᱚᱵᱚᱜ ᱠᱟᱱᱟ ᱦᱟᱸᱜ, ᱧᱮᱞᱮᱫᱼᱟ ᱯᱮ ᱛᱟᱵᱚᱱ ᱦᱟᱸᱜ ᱱᱚᱜᱼᱚ ᱱᱚᱝᱠᱟ ᱤᱴᱟᱹ ᱠᱚ ᱱᱚᱜᱼᱚ ᱱᱚᱝᱠᱟ ᱱᱟᱦᱟᱜ ᱫᱤᱯᱤᱞ ᱡᱟᱣᱨᱟᱜ ᱠᱟᱱᱟ, ᱜᱚᱜ ᱡᱟᱣᱨᱟᱜ ᱠᱟᱱᱟ ᱜᱟᱹᱰᱩᱣᱟᱹ ᱛᱮ᱾ ᱱᱚᱜᱼᱚ ᱱᱚᱝᱠᱟ ᱜᱟᱹᱰᱩᱣᱟᱹ ᱛᱮ ᱚᱠᱚᱭ ᱦᱚᱸ ᱵᱟᱯᱮ ᱜᱚᱜ ᱟᱠᱟᱫ, ᱱᱤᱛᱚᱜ ᱱᱟᱣᱟ ᱜᱮ ᱱᱚᱣᱟ ᱧᱮᱞᱚᱜ ᱠᱟᱱᱟ ᱢᱤᱫᱴᱮᱱ ᱜᱟᱹᱰᱩᱣᱟᱹ ᱛᱮ ᱜᱚᱜ, ᱢᱟᱱᱮ ᱟᱹᱰᱤ ᱦᱟᱦᱟᱲᱟ ᱜᱮ ᱵᱩᱡᱷᱟᱹᱜ ᱠᱟᱱᱟ ᱜᱟᱹᱰᱩᱣᱟᱹ ᱛᱮ ᱡᱟᱦᱟᱸ ᱞᱮᱠᱟ ᱜᱚᱜ᱾ ᱱᱚᱣᱟ ᱫᱚ ᱯᱟᱹᱦᱤᱞ ᱥᱮᱫᱟᱭ ᱠᱚᱜᱮ ᱟᱹᱜᱤᱞ ᱦᱟᱯᱲᱟᱢ ᱠᱚᱜᱮ ᱠᱚ ᱜᱚᱜ ᱞᱮᱜᱼᱟ ᱱᱚᱣᱟ ᱜᱟᱹᱰᱩᱣᱟᱹ ᱛᱮᱫᱚ᱾ ᱟᱨ ᱱᱚᱜᱼᱚ ᱱᱚᱝᱠᱟᱱᱟᱜ ᱚᱲᱟᱜ ᱱᱟᱦᱟᱜ ᱛᱟᱵᱚᱱ ᱠᱟᱹᱴᱤᱡ ᱢᱟᱯᱚ ᱡᱩᱯᱚ ᱦᱩᱭᱩᱜ ᱠᱟᱱᱟ ᱱᱟᱦᱟᱜ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱛᱮ ᱨᱮᱜᱮᱧ ᱢᱩᱪᱟᱹᱫᱮᱜᱼᱟ᱾ ᱟᱨ ᱛᱮᱦᱮᱧᱟᱜ ᱵᱷᱤᱰᱤᱭᱳ ᱠᱚ ᱧᱮᱞ ᱠᱟᱛᱮ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱵᱷᱟᱵᱮ ᱨᱮ ᱠᱚᱢᱮᱱᱴ ᱠᱟᱛᱮ ᱛᱟᱵᱚ ᱵᱟᱲᱟᱭ ᱦᱚᱪᱚᱧ ᱯᱮ᱾ ᱟᱨ ᱡᱩᱫᱤ ᱯᱮ ᱠᱩᱥᱤᱭᱟᱠᱟᱜᱼᱟ, ᱮᱱᱠᱷᱟᱱ ᱢᱤᱫᱴᱮᱡ ᱞᱟᱭᱤᱠ ᱯᱮ ᱛᱟᱵᱚᱱ, ᱟᱨ ᱜᱟᱛᱮ ᱠᱚ ᱴᱷᱮᱱ ᱥᱮᱭᱟᱨ ᱯᱮ᱾ ᱟᱨ ᱡᱟᱦᱟᱸᱭ ᱜᱮ ᱛᱟᱵᱚᱱ ᱱᱚᱣᱟ ᱪᱮᱱᱮᱞ ᱨᱮ ᱱᱟᱣᱟ ᱜᱮᱯᱮ ᱦᱮᱡ ᱠᱚᱜᱼᱟ, ᱮᱱᱠᱷᱟᱱ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱜᱟᱛᱮ ᱠᱚ, ᱢᱟ ᱛᱚᱵᱮ ᱫᱚᱥᱟᱨ ᱵᱷᱤᱰᱤᱭᱳ ᱟᱹᱜᱩ ᱞᱟᱹᱜᱤᱫ ᱛᱟᱦᱮᱸᱭᱮᱱᱟ᱾ ᱢᱩᱪᱟᱹᱫ ᱨᱮ ᱡᱚᱛᱚ ᱠᱚᱜᱮ ᱡᱚᱦᱟᱨ᱾